ᱛᱚ ᱭᱟᱨ ᱜᱟᱛᱮ ᱠᱚ, ᱟᱨᱦᱚᱸ ᱢᱤᱫ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱵᱟᱹᱵᱩ, ᱟᱫᱚ ᱱᱚᱣᱟ ᱫᱚ ᱵᱟᱢ ᱵᱟᱲᱟᱭ ᱠᱟᱱ ᱛᱟᱦᱮᱱᱟ, ᱵᱚᱞᱮ ᱱᱩᱭ ᱫᱚ ᱱᱚᱰᱮ ᱠᱚ ᱵᱟᱯᱞᱟ ᱟᱹᱜᱩ ᱠᱮᱫᱮ ᱮᱢᱟᱱ ᱠᱟᱛᱮ᱾ ᱦᱮᱸ, ᱞᱟᱦᱟ ᱧᱚᱜ ᱞᱮᱱ ᱜᱮ᱾ ᱵᱟᱰᱟᱭ ᱜᱮ ᱵᱚᱞᱮ, ᱟᱫᱚ ᱠᱩᱞᱤ ᱫᱤ ᱠᱟᱹᱱᱟᱹᱧ, ᱛᱟᱦᱮᱱ ᱠᱟᱱ ᱜᱮᱭᱟ? ᱟᱫᱚ ᱢᱮᱱᱫᱟ, "ᱵᱟᱹᱧ ᱛᱟᱦᱮᱱ ᱠᱟᱱᱟ᱾" ᱟᱫᱚ ᱵᱚᱞᱮ ᱪᱷᱤᱸᱰᱟᱹᱣ ᱠᱮᱫ ᱢᱮᱭᱟ ᱠᱚ? ᱦᱮᱸ, ᱪᱷᱤᱸᱰᱟᱹᱣ ᱠᱟᱹᱫᱤᱧ ᱜᱮᱭᱟ ᱠᱚ᱾ ᱪᱷᱤᱸᱰᱟᱹᱣ? ᱵᱚᱞᱮ ᱞᱟᱹᱭᱟᱫ ᱢᱮᱭᱟ ᱪᱷᱤᱸᱰᱟᱹᱣ ᱜᱮ᱾ ᱟᱨ ᱧᱩᱛᱩᱢ ᱭᱟ ᱠᱩᱞᱤᱭᱮᱢ᱾ ᱵᱟᱝ, ᱵᱟᱝ, ᱵᱚᱞᱮ ᱚᱱᱟᱜᱤᱧ ᱤᱭᱟᱹ ᱠᱟᱱᱟ ᱵᱚᱞᱮ᱾ ᱯᱟᱸᱡᱟ ᱫᱚ ᱦᱟᱱᱛᱮ ᱫᱚ ᱢᱮᱞᱟ ᱴᱟᱺᱰᱤ ᱫᱚ ᱵᱟᱹᱧ ᱯᱟᱸᱡᱟ ᱠᱟᱫᱟ ᱱᱩᱭ ᱫᱚ᱾ ᱯᱟᱸᱡᱟ ᱫᱚ ᱮᱴᱟᱜ ᱦᱚᱲᱤᱧ ᱯᱟᱸᱡᱟ ᱞᱮᱫᱮᱭᱟ ᱤᱧ ᱫᱚ, ᱟᱸᱡᱚᱢ᱾ शाबाश बेटा, बहुत बढ़िया। ᱠᱚᱲᱟ ᱦᱚᱲ ᱵᱟᱝ, ᱠᱩᱲᱤ ᱦᱚᱲ ᱜᱮ ᱵᱚᱞᱮ, ᱮᱴᱟᱜ ᱦᱚᱲᱤᱧ ᱯᱟᱸᱡᱟ ᱠᱮᱫ ᱠᱷᱟᱱ ᱟᱫᱚ ᱤᱧ ᱯᱟᱸᱡᱟ ᱠᱮᱫᱟ, ᱟᱫᱚ ᱥᱚᱨ ᱵᱚᱱ ᱠᱚᱲᱟ ᱛᱷᱚᱨ ᱯᱟᱸᱡᱟ ᱠᱮᱫᱮᱭᱟ ᱩᱱᱤ, ᱟᱫᱚ ᱚᱱᱟᱛᱮ ᱟᱪᱪᱷᱟ, ᱟᱪᱪᱷᱟ, ᱩᱱᱤ ᱟᱪᱪᱷᱟᱧ ᱯᱟᱸᱡᱟ ᱞᱟᱜᱟ ᱠᱟᱭ ᱵᱚᱞᱮ᱾ ᱚᱱᱟ ᱞᱮᱠᱟᱛᱮ ᱵᱚᱞᱮ ᱱᱚᱰᱮ ᱫᱚ ᱱᱩᱭ ᱥᱮᱫ ᱫᱚ ᱵᱚᱞᱮᱢ ᱦᱮᱡ ᱠᱟᱱᱟ᱾ ᱟᱹᱰᱤ ᱟᱭᱢᱟ ᱦᱚᱲᱮᱢ ᱯᱟᱸᱡᱟ ᱠᱚᱣᱟ ᱛᱚᱵᱮ᱾ ᱵᱟᱝ, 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 ᱯᱟᱹᱭ ᱯᱟᱹᱭ ᱞᱟᱹᱭ ᱦᱚᱪᱚᱣᱟᱭ ᱯᱮ ᱥᱮ ᱡᱤ᱾ ᱟᱪᱪᱷᱟ, ᱚᱠᱚᱭᱴᱟᱜ ᱯᱟᱸᱡᱟᱭᱮᱫᱮ ᱛᱟᱦᱮᱱᱟ, ᱩᱱᱤ ᱢᱟ ᱥᱚᱨᱯᱩᱨ ᱨᱮᱱ ᱠᱚᱲᱟᱭ ᱯᱟᱸᱡᱟ ᱠᱮᱫᱮ᱾ ᱦᱮᱸ, ᱢᱟ, ᱢᱟ, ᱠᱩᱞᱤ, ᱠᱩᱞᱤ᱾ ᱩᱱᱤ ᱴᱷᱮᱱ ᱠᱷᱚᱱ ᱢᱟᱭ ᱠᱮᱱᱥᱮᱞ ᱱᱟ᱾ ᱵᱟᱱᱟᱨ ᱠᱩᱞᱤ ᱢᱮ᱾ ᱠᱚᱲᱟ ᱟᱫᱚ ᱰᱟᱺᱜᱩᱣᱟᱹ ᱜᱮᱭᱟ ᱥᱮ ᱪᱤᱠᱟᱹ ᱜᱮᱭᱟ? ᱦᱮᱸ, ᱢᱟ ᱟᱫᱚ᱾ ᱦᱮᱸ, ᱛᱮ ᱚᱱᱟ ᱦᱚᱸ ᱟᱹᱣᱨᱤᱧ ᱠᱩᱞᱤ ᱤᱫᱤᱭᱟ ᱛᱚ᱾ ᱫᱩᱲᱩᱵ ᱢᱮ ᱞᱟᱦᱟ ᱨᱮ᱾ ᱟᱢ ᱫᱩᱲᱩᱵ ᱢᱮᱥᱮ᱾ ᱟᱪᱪᱷᱟ, ᱩᱱᱤ ᱠᱷᱚᱡ ᱫᱚ ᱱᱩᱭᱮᱢ ᱯᱟᱸᱡᱟ ᱠᱮᱫᱮᱭᱟ᱾ ᱯᱟᱸᱡᱟ ᱯᱟᱸᱡᱟ ᱛᱮ ᱛᱟᱭᱚᱢ ᱛᱮᱠᱚ ᱧᱟᱢ ᱠᱮᱫ ᱵᱮᱱᱟ ᱛᱚ? ᱦᱮᱸ, ᱧᱟᱢ ᱠᱮᱫ ᱵᱮᱱᱟ᱾ ᱯᱷᱤᱨᱩ ᱤᱭᱟᱹ ᱰᱟᱹᱵᱽᱨᱤ ᱵᱚᱦᱚᱜ ᱤᱭᱟᱹ᱾ ᱚᱸᱰᱮ ᱠᱷᱚᱡ ᱠᱚ ᱥᱟᱵ ᱟᱹᱜᱩ ᱠᱮᱫ ᱵᱮᱱᱟ᱾ ᱠᱩᱲᱤ ᱯᱟᱹᱨᱤ, ᱠᱩᱲᱤ ᱯᱟᱹᱨᱤ, ᱦᱟᱝ? ᱪᱮᱫ ᱞᱮᱠᱟᱛᱮ ᱟᱫᱚ ᱱᱤᱛᱚᱜ ᱚᱱᱟ ᱵᱟᱹᱦᱩ ᱠᱩᱲᱤ ᱢᱮᱱᱛᱮ? ᱢᱟᱹᱭ, ᱮᱢᱟᱱ, ᱡᱟᱦᱟᱸ ᱜᱮ ᱥᱮ ᱵᱟᱝ? ᱢᱟᱥᱮ ᱟᱢ ᱠᱩᱲᱤ ᱡᱚᱱᱟ ᱞᱟᱹᱭ ᱢᱮ, ᱟᱪᱪᱷᱟ, ᱪᱮᱫ ᱞᱮᱠᱟ ᱵᱚᱞᱮ ᱞᱟᱦᱟ ᱫᱚ ᱵᱟᱭ ᱠᱷᱩᱫᱟᱹᱣᱮᱫ ᱢᱮ ᱛᱟᱦᱮᱱᱟ ᱥᱮ ᱪᱮᱫ ᱞᱮᱠᱟ? ᱱᱩᱭ ᱢᱟ ᱢᱮᱱ ᱠᱟᱱ ᱵᱟᱹᱧ ᱠᱷᱩᱫᱟᱹᱣᱮᱫ ᱢᱮ ᱛᱟᱦᱮᱱᱟ᱾ ᱟᱨ ᱪᱮᱫ ᱞᱮᱠᱟ ᱱᱩᱭ ᱢᱟ ᱞᱟᱹᱭ ᱠᱮᱫ ᱢᱮ ᱰᱟᱺᱜᱩᱣᱟᱹ ᱜᱮᱢ ᱞᱟᱹᱭ, ᱰᱟᱺᱜᱩᱣᱟᱹ ᱜᱮ ᱞᱟᱹᱭ ᱠᱟᱱᱟ ᱱᱩᱭ ᱢᱟ᱾ ᱟᱨ ᱟᱢ ᱪᱮᱫ ᱞᱮᱠᱟ ᱟᱪᱪᱷᱟᱢ ᱞᱟᱹᱭ ᱟᱫᱮᱭᱟ, ᱮᱢᱟᱱ ᱫᱮᱭᱟ? ᱞᱟᱹᱭ ᱢᱮ᱾ ᱨᱚᱲᱚᱜ ᱠᱟᱱᱟ ᱥᱮ ᱵᱟᱝ, ᱛᱚ ᱫᱟᱞ ᱪᱟᱯᱮᱫ ᱮᱱᱟ᱾ ᱟᱹᱵᱤᱱ ᱫᱚ ᱪᱮᱫ? ᱞᱟᱹᱭ ᱢᱮ, ᱞᱟᱹᱭ ᱢᱮ ᱵᱚᱞᱮ᱾ ᱟᱢ ᱥᱮᱱᱟᱜ ᱠᱷᱚᱡ ᱟᱸᱡᱚᱢ ᱟᱞᱮ ᱟᱞᱮ᱾ ᱪᱮᱫ ᱞᱮᱠᱟᱢ ᱞᱟᱹᱭ ᱞᱮᱫᱟ? ᱱᱩᱭ ᱢᱟ ᱰᱟᱺᱜᱩᱣᱟᱹ ᱜᱮᱭ ᱞᱟᱹᱭ ᱠᱮᱫᱟ, ᱟᱨ ᱟᱢ ᱪᱮᱫ ᱞᱮᱠᱟᱢ ᱞᱟᱹᱭ ᱞᱮᱱᱟ? ᱟᱫᱚ ᱞᱟᱹᱭ ᱢᱮ᱾ ᱤᱧ ᱞᱟᱹᱭᱟ, ᱤᱧ ᱫᱚ ᱡᱟᱶᱟᱭ ᱜᱤᱧ ᱞᱟᱹᱭ ᱠᱟᱱᱟ, ᱪᱮᱫ ᱦᱚᱸ ᱵᱟᱹᱞᱤᱧ ᱠᱩᱞᱤᱭᱮ ᱠᱟᱱᱟ ᱛᱮᱦᱮᱧ ᱜᱮ᱾ ᱵᱤᱱᱟᱹ ᱠᱩᱞᱤ ᱛᱮ ᱯᱟᱱᱛᱮ ᱛᱮ ᱦᱤᱡᱩᱜ ᱠᱟᱱᱟ? ᱟᱫᱚ ᱠᱩᱞᱤ ᱫᱤᱧᱟ᱾ ᱪᱮᱛᱟ ᱰᱮᱠᱮ ᱵᱩᱡ᱾ ᱟᱪᱪᱷᱟ, ᱢᱤᱫ ᱫᱚᱢ ᱫᱚ ᱯᱟᱨᱚᱢᱚᱜ ᱜᱮᱭᱟ᱾ ᱯᱟᱨᱚᱢ ᱱᱟ᱾ ᱱᱮᱛᱟᱨ ᱫᱚ ᱡᱚᱛᱚ ᱜᱮᱵᱚᱱ ᱵᱟᱹᱧ ᱧᱮᱞ ᱠᱟᱱᱟ᱾ ᱟᱹᱱᱤᱞ ᱦᱚᱸ ᱠᱩᱞᱤᱭᱮᱢ, ᱚᱠᱟ ᱠᱷᱚᱱ ᱯᱟᱱᱛᱮ ᱟᱹᱜᱩᱧ ᱧᱮᱞ ᱟᱠᱟᱫ ᱵᱮᱱᱟ, ᱱᱩᱭ ᱟᱹᱱᱤᱞ ᱠᱩᱞᱤᱭᱮᱢ ᱥᱮ᱾ ᱩᱱᱤ ᱦᱚᱸ, ᱩᱱᱤ ᱦᱚᱸ ᱞᱟᱹᱭᱟ᱾ ᱚᱱᱮ ᱚᱸᱰᱮ ᱚᱱᱟ ᱚᱲᱟᱜ ᱠᱷᱚᱡ ᱜᱮ ᱠᱩᱫᱟᱹᱣ᱾ ᱚᱠᱟ ᱚᱲᱟᱜ ᱠᱷᱚᱱ? ᱦᱟᱸᱰᱮ ᱢᱮᱞᱟ ᱴᱟᱺᱰᱤ ᱢᱤᱫ ᱛᱮ ᱵᱟᱯᱮ ᱦᱮᱡ ᱠᱟᱱᱟ? ᱢᱮᱞᱟ ᱴᱟᱺᱰᱤ ᱠᱷᱚᱡ ᱫᱚ ᱵᱟᱝ? ᱟᱹᱱᱤᱞ ᱠᱚ ᱚᱠᱟᱭᱮᱱᱟ? ᱟᱹᱱᱤᱞ ᱚᱠᱟᱭᱮᱱᱟ? ᱮᱱᱛᱮ ᱪᱮᱫ ᱟᱹᱱᱤᱞ ᱫᱚᱢ ᱠᱩᱞᱤᱭᱟ? ᱢᱮᱱᱟᱜ ᱠᱚᱣᱟ ᱛᱚ? ᱵᱚᱞᱮ ᱢᱮᱱᱟᱜ ᱠᱚᱣᱟ ᱛᱚ, ᱠᱚᱢ ᱥᱮ ᱠᱚᱢ ᱪᱟᱹᱠᱨᱤ ᱢᱮᱱᱟᱜ ᱠᱚᱣᱟ᱾ ᱢᱤᱫᱴᱮᱱ ᱱᱤᱭᱚᱢ ᱦᱩᱭᱩᱜ ᱠᱟᱱᱟ, ᱱᱩᱭ ᱫᱚ ᱵᱟᱭ ᱵᱩᱡᱷᱟᱹᱣ ᱡᱚᱝᱟᱜ ᱠᱟᱱᱟ ᱵᱚᱞᱮ ᱤᱧ ᱪᱮᱫ ᱦᱩᱭᱩᱜ ᱠᱟᱱ ᱛᱤᱧᱟᱹ᱾ ᱚᱱᱮ ᱠᱚ ᱢᱮᱛᱟᱜ ᱠᱟᱱᱟ ᱜᱷᱟᱴᱱᱟ ᱚᱠᱚᱭ ᱦᱚᱸ ᱵᱟᱭ ᱵᱩᱡᱷᱟᱹᱣ ᱧᱟᱢ ᱫᱟᱲᱮᱭᱟᱜ ᱠᱟᱱᱟ᱾ ᱚᱲᱟᱜ ᱠᱷᱩᱫᱟᱹᱨ ᱜᱮ ᱢᱮᱱᱟᱜ ᱠᱟᱱᱟ, ᱨᱟᱥᱛᱟ ᱦᱩᱭᱩᱜ᱾ ᱜᱷᱟᱴᱱᱟ ᱚᱠᱚᱭ ᱦᱚᱸ ᱵᱟᱭ ᱵᱩᱡᱷᱟᱹᱣ ᱫᱟ ᱢᱮᱱᱛᱮ ᱛᱮᱦᱮᱧ ᱤᱧᱟᱹᱜ ᱜᱷᱟᱴᱱᱟ ᱦᱩᱭᱩᱜ ᱠᱟᱱᱟ ᱢᱮᱱᱛᱮ᱾ ᱚᱱᱠᱟ ᱦᱚᱸ ᱦᱩᱭᱩᱜ ᱠᱟᱱᱟ ᱛᱚ᱾ ᱚᱠᱟ ᱨᱮᱱ ᱠᱟᱱᱟ? ᱦᱟᱱᱛᱮ ᱟᱵᱚ ᱥᱮᱱᱤᱡ ᱠᱟᱱᱟ᱾ ᱚᱲᱟᱜ ᱵᱚᱱ ᱜᱟᱛᱮ ᱦᱚᱴᱚ ᱡᱚᱢᱮᱧ ᱤᱧ᱾ ᱥᱟᱱᱛᱟᱲ ᱥᱚᱢᱟᱡᱽ ᱨᱮ ᱱᱤᱱᱟᱹᱜ ᱜᱟᱱ ᱠᱩᱲᱤ ᱠᱚᱲᱟ ᱱᱤᱱᱟᱹᱜ ᱜᱟᱱ ᱠᱚ ᱞᱟᱛᱟᱨ ᱨᱮᱠᱚ ᱜᱤᱨᱟᱹ ᱦᱚᱪᱚ ᱠᱚᱜᱼᱟ, ᱱᱤᱱᱟᱹᱜ ᱜᱟᱱ ᱠᱷᱟᱨᱟᱯ ᱢᱮᱱᱟᱜ ᱠᱚᱣᱟ, ᱱᱤᱱᱟᱹᱜ ᱜᱟᱱ ᱢᱟᱱᱮ ᱜᱟᱱᱫᱟ ᱥᱳᱪ ᱣᱟᱞᱟ ᱠᱩᱲᱤ ᱠᱚᱲᱟ ᱢᱮᱱᱟᱜ ᱠᱚᱣᱟ, ᱪᱮᱫ ᱟᱨᱤᱧ ᱢᱮᱱᱟ, ᱢᱟᱱᱮ ᱫᱷᱟᱨᱚᱱᱟᱨ ᱵᱟᱭᱨᱮ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱱᱟ, ᱱᱚᱰᱮ ᱥᱮᱵᱚᱱ ᱧᱟᱯᱟᱢᱟ᱾